ᱵᱩᱰᱷᱤ ᱠᱟᱹᱴᱤᱡ ᱛᱮ᱾ ᱪᱟᱞᱟᱣ ᱜᱚᱫᱚᱜ᱾ ᱩᱱᱤ ᱰᱟᱠᱛᱟᱨ ᱴᱷᱮᱱ ᱪᱟᱞᱟᱣ᱾ ᱱᱚᱣᱟ ᱫᱩᱣᱟᱹᱨ ᱛᱮ ᱵᱚᱞᱚᱜ ᱢᱮ᱾ ᱛᱤᱥ ᱠᱚᱨᱮᱱᱟᱜ ᱵᱟᱝ ᱮ ᱥᱟᱢᱵᱟᱣ ᱟᱠᱟᱫ ᱛᱟᱭ ᱡᱟᱹᱱᱤᱡ᱾ ᱟᱹᱰᱤ ᱫᱤᱱ ᱠᱷᱚᱡ ᱜᱤᱧ ᱢᱮᱛᱟᱭᱟ, ᱨᱟᱱ ᱦᱚᱪᱚ ᱢᱮᱭᱟ, ᱵᱟᱭ ᱵᱩᱡᱷᱟᱹᱣᱟ᱾ ᱢᱮᱱᱫᱟ, ᱦᱮᱸ, ᱤᱧ ᱯᱟᱹᱥᱤᱧᱟ ᱠᱚ, ᱵᱟᱹᱧ ᱥᱟᱦᱟᱣᱟ᱾ ᱟᱨ ᱱᱤᱛᱚᱜ ᱰᱷᱮᱨ ᱪᱟᱞᱟᱣᱮᱱ ᱛᱟᱭᱟ᱾ ᱫᱮᱡ ᱮᱱᱟ᱾ ᱚᱱᱟ ᱥᱟᱢᱴᱟᱣ ᱠᱟᱛᱮ ᱠᱚ ᱟᱨᱮᱢ ᱜᱚᱡ ᱦᱚᱪᱚ ᱠᱟᱱᱟ, ᱦᱟᱲᱟᱢ ᱞᱮᱸᱜᱟ ᱞᱚᱝᱜᱟ᱾ ᱵᱩᱰᱷᱤ ᱢᱟ ᱫᱟᱲᱮ ᱧᱚᱜ ᱜᱮ᱾ ᱫᱟᱲᱮ ᱧᱚᱜ ᱜᱮᱭᱟ, ᱵᱩᱰᱷᱤ ᱟᱢ ᱜᱚᱡ ᱠᱟᱜ ᱪᱚ᱾ ᱢᱮᱱ ᱵᱟᱹᱵᱩ, ᱢᱮᱱ ᱵᱟᱹᱵᱩ, ᱢᱮᱱ ᱵᱟᱹᱵᱩ᱾